ᱥᱟᱱᱟᱢ ᱠᱚ ᱡᱚᱦᱟᱨ ᱜᱮ᱾ ᱱᱚᱰᱮ ᱵᱚᱱ ᱥᱮᱴᱮᱨ ᱟᱠᱟᱱᱟ ᱱᱤᱛᱚᱜ ᱵᱚᱜᱽᱞᱟ ᱰᱤᱯᱟᱹ ᱵᱟᱦᱟ᱾ ᱱᱚᱰᱮ ᱫᱚ ᱡᱟᱦᱮᱨ ᱮᱱᱮᱡ ᱪᱟᱹᱞᱩ ᱟᱠᱟᱱᱟ᱾ ᱟᱨ ᱱᱚᱰᱮ ᱟᱵᱚᱱ ᱠᱩᱞᱤ ᱧᱚᱜ ᱠᱚᱣᱟ ᱵᱚᱱ, ᱟᱵᱚ ᱱᱚᱣᱟ ᱠᱷᱮᱨᱣᱟᱲ ᱦᱚᱯᱚᱱ ᱠᱚᱣᱟᱜ ᱵᱟᱰᱟᱭ ᱡᱚᱝ ᱟᱹᱰᱤ ᱞᱟᱹᱠᱛᱤ, ᱵᱟᱰᱟᱭ ᱡᱚᱝ ᱟᱹᱰᱤ ᱞᱟᱹᱠᱛᱤ ᱤᱫᱤ ᱠᱟᱛᱮ ᱢᱤᱫ ᱵᱟᱨ ᱯᱚᱫ ᱵᱚᱱ ᱠᱩᱞᱤ ᱧᱚᱜ ᱠᱚᱣᱟ᱾ ᱱᱚᱣᱟ ᱥᱩᱨ ᱨᱮ ᱢᱮᱱᱟᱜ ᱠᱚᱣᱟ ᱢᱟᱹᱭ ᱜᱤᱫᱽᱨᱟᱹ ᱛᱟᱠᱚ, ᱪᱚᱞᱚ ᱵᱚᱱ ᱪᱟᱞᱟᱣ ᱞᱮᱱ ᱠᱚ ᱱᱩᱠᱩ ᱢᱟᱹᱭ ᱜᱤᱫᱽᱨᱟᱹ ᱠᱚ ᱵᱚᱱ ᱠᱩᱞᱤ ᱧᱚᱜ ᱞᱮᱠᱚ ᱜᱮ᱾ ᱦᱮᱸ, ᱡᱚᱦᱟᱨ ᱜᱮ᱾ ᱪᱚᱞᱚ ᱵᱚᱱ᱾ ᱡᱚᱦᱟᱨ ᱜᱮ, ᱡᱚᱦᱟᱨ ᱜᱮ᱾ ᱡᱚᱦᱟᱨ ᱜᱮ᱾ ᱟᱪᱪᱷᱟ, ᱵᱤᱴᱤ, ᱚᱠᱟ ᱠᱷᱚᱱ ᱯᱮ ᱦᱮᱡ ᱟᱠᱟᱱᱟ? ᱵᱮᱛᱱᱚᱴᱤ ᱠᱷᱚᱱᱟᱜ᱾ ᱵᱮᱛᱱᱚᱴᱤ, ᱟᱹᱵᱤᱱ? ᱟᱹᱞᱤᱧ ᱦᱚᱸ ᱵᱮᱛᱱᱚᱴᱤ ᱜᱮ᱾ ᱟᱹᱵᱤᱱ ᱚᱠᱟ ᱠᱷᱚᱱ ᱵᱤᱱ ᱦᱮᱡ ᱟᱠᱟᱱᱟ? ᱵᱚᱜᱽᱞᱟᱰᱤ ᱜᱮ ᱟᱹᱞᱤᱧ ᱫᱚ᱾ ᱵᱚᱜᱽᱞᱟᱰᱤ ᱠᱷᱚᱱ᱾ ᱟᱪᱪᱷᱟ, ᱵᱮᱛᱱᱚᱴᱤ ᱠᱚᱨᱮ ᱠᱷᱚᱱ ᱱᱚᱣᱟ ᱠᱚ ᱦᱮᱡ ᱡᱟᱣᱨᱟ ᱟᱠᱟᱱ ᱛᱟᱵᱚᱣᱟ ᱟᱨ ᱱᱩᱭ ᱵᱚᱜᱽᱞᱟᱰᱤᱯᱤ ᱠᱷᱚᱱ ᱠᱚ ᱦᱮᱡ ᱟᱠᱟᱱᱟ᱾ ᱛᱮ ᱵᱤᱴᱤ, ᱟᱯᱮ ᱴᱷᱮᱱ ᱢᱤᱫᱴᱮᱱ ᱠᱩᱠᱞᱤ ᱛᱟᱦᱮᱸ ᱠᱟᱱᱟ, ᱟᱵᱚ ᱱᱚᱣᱟ ᱡᱟᱦᱮᱨ ᱨᱮᱫᱚ ᱪᱤᱞᱤ ᱪᱤᱞᱤ ᱵᱚᱸᱜᱟ ᱵᱚᱱ ᱵᱚᱸᱜᱟ ᱟᱠᱚᱣᱟ? ᱪᱤᱞᱤ? ᱡᱟᱦᱮᱨ, ᱢᱟᱨᱟᱝ ᱵᱩᱨᱩ, ᱢᱟᱨᱟᱝ ᱟᱭᱳ, ᱢᱚᱬᱮ ᱠᱚ ᱛᱩᱨᱩᱭ ᱠᱚ᱾ ᱪᱤᱞᱤ? ᱡᱟᱦᱮᱨ, ᱢᱟᱨᱟᱝ ᱵᱩᱨᱩ, ᱢᱟᱨᱟᱝ ᱟᱭᱳ, ᱢᱚᱬᱮ ᱠᱚ ᱛᱩᱨᱩᱭ ᱠᱚ᱾ ᱡᱟᱦᱮᱨ, ᱢᱟᱨᱟᱝ ᱵᱩᱨᱩ, ᱢᱟᱨᱟᱝ ᱟᱭᱳ, ᱢᱚᱬᱮ ᱠᱚ ᱛᱩᱨᱩᱭ ᱠᱚ᱾ ᱟᱹᱵᱤᱱ ᱪᱮᱫ ᱵᱤᱱ? ᱤᱱᱟᱹ ᱠᱚᱜᱮ ᱟᱹᱞᱤᱧ ᱦᱚᱸᱞᱤᱧ ᱞᱟᱹᱭᱟ᱾ ᱚᱠᱚᱭ ᱠᱚ ᱞᱟᱹᱭ ᱠᱚᱵᱤᱱ ᱥᱮ᱾ ᱟᱹᱞᱤᱧ ᱫᱚ ᱤᱱᱟᱹᱜ ᱫᱚ ᱵᱟᱹᱞᱤᱧ ᱵᱟᱲᱟᱭᱟ᱾ ᱟᱹᱵᱤᱱ? ᱟᱹᱞᱤᱧ ᱦᱚᱸ ᱤᱱᱟᱹ ᱠᱚᱜᱮ, ᱦᱮᱸ᱾ ᱛᱚ ᱚᱠᱟ ᱵᱤᱱ ᱞᱟᱹᱭ ᱠᱮᱫᱟ ᱟᱹᱰᱤ ᱴᱷᱤᱠ, ᱡᱮ ᱢᱟᱨᱟᱝ ᱵᱩᱨᱩ, ᱢᱟᱨᱟᱝ ᱟᱭᱳ ᱵᱤᱱ ᱞᱟᱹᱭ ᱠᱮᱫᱮᱭᱟ᱾ ᱢᱟᱨᱟᱝ ᱟᱭᱳ ᱫᱚ ᱱᱟᱜ ᱵᱟᱝ, ᱩᱱᱤ ᱫᱚ ᱱᱟᱜ ᱡᱟᱦᱮᱨ ᱟᱭᱳ ᱵᱚᱱ ᱢᱮᱛᱟᱭ ᱠᱟᱱᱟ᱾ ᱢᱟᱨᱟᱝ ᱵᱩᱨᱩ, ᱡᱟᱦᱮᱨ ᱟᱭᱳ ᱟᱨ ᱢᱚᱬᱮ ᱠᱚ ᱛᱩᱨᱩᱭ ᱠᱚᱫᱚ ᱟᱵᱚ ᱱᱚᱣᱟ ᱡᱟᱦᱮᱨ ᱛᱷᱟᱱ ᱨᱮ ᱵᱚᱸᱜᱟ ᱠᱚ ᱧᱟᱢᱮᱜᱼᱟ᱾ ᱟᱵᱚ ᱱᱚᱣᱟ ᱡᱟᱦᱮᱨ ᱨᱮᱫᱚ ᱪᱤᱞᱤ ᱪᱤᱞᱤ ᱵᱚᱸᱜᱟ ᱵᱚᱱ ᱵᱚᱸᱜᱟ ᱟᱠᱚ ᱠᱟᱱᱟ? ᱢᱟᱨᱟᱝ ᱵᱩᱨᱩ, ᱡᱟᱦᱮᱨ ᱟᱭᱳ ᱟᱨ ᱯᱚᱨᱮ ᱢᱚᱬᱮ ᱠᱚ ᱛᱩᱨᱩᱭ ᱠᱚ᱾ ᱢᱟᱨᱟᱝ ᱵᱩᱨᱩ, ᱡᱟᱦᱮᱨ ᱟᱭᱳ ᱟᱨ ᱥᱤᱢᱟᱹ ᱵᱚᱸᱜᱟ᱾ ᱥᱤᱢᱟᱹ ᱵᱚᱸᱜᱟ ᱠᱚᱫᱚ ᱟᱵᱚ ᱱᱟᱜ ᱨᱟᱠᱟᱵ ᱵᱚᱸᱜᱟ ᱠᱟᱱ ᱛᱟᱵᱚᱱᱟ᱾ ᱟᱹᱰᱤ ᱴᱷᱤᱠ, ᱡᱮ ᱟᱵᱚ ᱱᱚᱣᱟ ᱡᱟᱦᱮᱨ ᱨᱮᱫᱚ ᱢᱟᱨᱟᱝ ᱵᱩᱨᱩ, ᱡᱟᱦᱮᱨ ᱟᱭᱳ ᱟᱨ ᱞᱤᱸᱰᱟᱹ ᱜᱚᱰᱮᱛ, ᱚᱠᱟ ᱢᱚᱬᱮ ᱠᱚ ᱛᱩᱨᱩᱭ ᱠᱚᱵᱚᱱ ᱢᱮᱛᱟ ᱠᱚᱣᱟ, ᱩᱱᱠᱩ ᱵᱚᱱ ᱵᱚᱸᱜᱟ ᱟᱠᱚ ᱠᱟᱱᱟ᱾ ᱱᱟᱭᱠᱮ ᱦᱟᱲᱟᱢ ᱫᱚ ᱚᱠᱟ ᱥᱮᱱ ᱥᱟᱢᱟᱝ ᱠᱟᱛᱮ ᱵᱚᱸᱜᱟᱭᱟ? ᱵᱮᱲᱟ ᱨᱟᱠᱟᱵ ᱥᱮᱱ ᱥᱟᱢᱟᱝ ᱠᱟᱛᱮ ᱠᱤᱱ ᱵᱚᱸᱜᱟᱭᱟ᱾ ᱟᱪᱪᱷᱟ ᱵᱤᱴᱤ, ᱟᱹᱵᱤᱱ ᱚᱠᱟ ᱥᱮᱱ ᱵᱤᱱ ᱞᱟᱹᱭᱮᱫᱼᱟ? ᱵᱮᱲᱟ ᱨᱟᱠᱟᱵ ᱥᱮᱱ ᱜᱮ᱾ ᱟᱹᱵᱤᱱ? ᱵᱮᱲᱟ ᱨᱟᱠᱟᱵ ᱥᱮᱱ᱾ ᱟᱪᱪᱷᱟ, ᱚᱱᱟ ᱵᱮᱲᱟ ᱢᱟ ᱵᱮᱲᱟ ᱨᱟᱠᱟᱵ, ᱵᱮᱲᱟ ᱨᱟᱠᱟᱵ ᱫᱚ ᱟᱵᱚ ᱥᱟᱱᱛᱟᱲ ᱛᱮ ᱪᱮᱫ ᱵᱚᱱ ᱢᱮᱱᱟ? ᱵᱮᱲᱟ ᱦᱟᱹᱥᱩᱨ ᱨᱟᱠᱟᱵ᱾ ᱨᱟᱠᱟᱵ ᱢᱟ ᱨᱟᱠᱟᱵ ᱜᱮ, ᱢᱟᱱᱮ ᱟᱵᱚ ᱢᱤᱫᱴᱮᱱ ᱫᱤᱜᱚ, ᱫᱤᱜᱚ ᱢᱤᱫᱴᱮᱱ ᱢᱮᱱᱟᱜ ᱛᱟᱵᱚᱱᱟ, ᱚᱱᱟ ᱪᱮᱫ ᱫᱤᱜᱚ ᱠᱚ ᱢᱮᱱᱟ? ᱯᱩᱨᱩᱵ᱾ ᱯᱩᱨᱵᱚ ᱫᱤᱜᱚ᱾ ᱟᱹᱵᱤᱱ ᱪᱮᱫ ᱵᱤᱱ ᱞᱟᱹᱭᱮᱫᱼᱟ? ᱦᱳᱭ, ᱯᱩᱨᱩᱵ ᱯᱚᱥᱪᱤᱢ ᱜᱮᱛᱚ ᱠᱚ ᱞᱟᱹᱭᱟ᱾ ᱯᱩᱨᱩᱵ᱾ ᱟᱪᱪᱷᱟ, ᱢᱤᱫᱴᱤᱡ ᱯᱩᱨᱩᱵ ᱫᱚ ᱱᱟᱜ ᱩᱰᱤᱭᱟ ᱛᱮᱵᱚᱱ ᱢᱮᱱᱮᱫᱼᱟ, ᱩᱰᱤᱭᱟ ᱛᱮ ᱯᱩᱨᱵᱚ᱾ ᱟᱪᱪᱷᱟ, ᱥᱟᱱᱛᱟᱲ ᱛᱮ ᱪᱮᱫ ᱦᱩᱭᱩᱜ ᱛᱟᱵᱚᱣᱟ? ᱟᱵᱚ ᱡᱟᱦᱮᱨ ᱨᱮ ᱱᱟᱭᱠᱮ ᱵᱟᱵᱟ ᱫᱚ ᱚᱠᱟ ᱥᱮᱱ ᱥᱟᱢᱟᱝ ᱠᱟᱛᱮ ᱵᱚᱸᱜᱟᱭᱟ? ᱵᱮᱲᱟ ᱨᱟᱠᱟᱵ ᱥᱮᱱ᱾ ᱟᱪᱪᱷᱟ, ᱵᱮᱲᱟ ᱨᱟᱠᱟᱵ ᱫᱚ ᱟᱵᱚ ᱥᱮᱦᱮᱫ ᱤᱫᱤ ᱠᱟᱛᱮ ᱫᱚ ᱪᱮᱫ ᱠᱚ ᱢᱮᱱᱟ ᱚᱱᱟ ᱫᱚ? ᱥᱮᱦᱮᱫ ᱤᱫᱤ ᱠᱟᱛᱮ ᱠᱷᱟᱱ ᱫᱚ ᱢᱟᱱᱮ ᱫᱤᱜᱚ, ᱫᱤᱜᱚ ᱛᱟᱵᱚ᱾ ᱦᱳᱭ, ᱫᱤᱜᱚ ᱠᱷᱟᱱ ᱫᱚ ᱯᱩᱨᱩᱵ ᱱᱟᱠᱷᱟ, ᱯᱩᱨᱩᱵ ᱱᱟᱠᱷᱟ᱾ ᱯᱩᱨᱩᱵ ᱫᱚ ᱴᱷᱤᱠ ᱜᱮ ᱛᱟᱵᱚᱣᱟ, ᱚᱱᱟ ᱫᱚ ᱫᱤᱠᱩ ᱛᱮ, ᱟᱵᱚ ᱥᱟᱱᱛᱟᱲ ᱛᱮ ᱪᱮᱫ ᱵᱚ ᱢᱮᱱᱮᱫᱼᱟ? ᱦᱮᱸ, ᱵᱤᱴᱤ ᱵᱟᱲᱟᱭᱟ᱾ ᱵᱟᱹᱞᱤᱧ ᱵᱟᱲᱟᱭᱟ, ᱢᱟᱱᱮ ᱯᱩᱨᱵᱚ ᱫᱚ ᱥᱟᱱᱛᱟᱲ ᱛᱮ ᱪᱮᱫ ᱠᱚ ᱢᱮᱱᱟ? ᱯᱩᱨᱵᱚ ᱫᱤᱜᱚ᱾ ᱵᱟᱹᱞᱤᱧ ᱵᱟᱲᱟᱭᱟ, ᱟᱹᱞᱤᱧ ᱫᱚ ᱵᱟᱹᱞᱤᱧ ᱵᱟᱲᱟᱭᱟ᱾ ᱦᱚᱸ᱾ ᱥᱟᱱᱛᱟᱲ ᱛᱮᱫᱚ ᱵᱮᱲᱟ ᱨᱟᱠᱟᱵ, ᱚᱱᱠᱟ ᱟᱹᱞᱤᱧ ᱫᱚᱞᱤᱧ ᱵᱟᱲᱟᱭᱟ ᱵᱮᱲᱟ ᱨᱟᱠᱟᱵ, ᱢᱟᱱᱮ ᱯᱩᱨᱩᱵ ᱫᱤᱠ, ᱯᱩᱨᱩᱵ ᱫᱤᱠ ᱥᱮ ᱪᱮᱫ? ᱮᱠᱪᱩᱭᱮᱞᱤ ᱚᱱᱟ ᱫᱚ ᱵᱮᱲᱟ ᱨᱟᱠᱟᱵ ᱜᱮ ᱱᱟᱜ, ᱱᱚᱣᱟ ᱫᱚ ᱵᱮᱲᱟ ᱦᱟᱹᱥᱩᱨ ᱢᱮᱱᱟᱜᱼᱟ, ᱚᱱᱟ ᱫᱚ ᱱᱟᱜ ᱥᱟᱱᱛᱟᱲ ᱛᱮᱠᱚ ᱢᱮᱱᱮᱫᱼᱟ ᱥᱟᱢᱟᱝ ᱥᱮᱦᱮᱫ᱾ ᱥᱟᱢᱟᱝ ᱥᱮᱦᱮᱫ᱾ ᱱᱚᱣᱟ ᱫᱚ ᱥᱟᱢᱟᱝ ᱥᱮᱦᱮᱫ ᱠᱚ ᱢᱮᱱᱟ᱾ ᱥᱟᱢᱟᱝ ᱥᱮᱦᱮᱫ᱾ ᱟᱨ ᱯᱟᱹᱪᱷᱞᱟᱹ ᱥᱮᱱ ᱫᱚ ᱱᱟᱜ ᱠᱚ ᱢᱮᱱᱟ ᱯᱟᱪᱮ ᱥᱮᱦᱮᱫ᱾ ᱟᱨ ᱩᱛᱛᱚᱨ ᱥᱮᱱ ᱫᱚᱵᱚᱱ ᱢᱮᱱᱟ ᱮᱛᱚᱢ ᱥᱮᱦᱮᱫ, ᱟᱨ ᱫᱚᱠᱠᱷᱤᱱ ᱵᱚᱱ ᱢᱮᱱᱟ ᱠᱚᱧᱮ ᱥᱮᱦᱮᱫ᱾ ᱟᱪᱪᱷᱟ, ᱟᱹᱞᱤᱧ ᱢᱤᱫᱴᱮᱱ ᱞᱤᱧ ᱞᱟᱹᱭᱮᱜᱼᱟ, ᱚᱸᱰᱮ ᱦᱟᱲᱟᱢᱮ ᱚᱞ ᱦᱚᱴᱚ ᱟᱠᱟᱫᱼᱟ ᱦᱤᱛᱟᱹᱞ ᱠᱚᱨᱮ, ᱡᱮ ᱚᱱᱟ ᱫᱚ ᱥᱟᱢᱟᱝ ᱥᱮᱦᱮᱫ᱾ ᱥᱟᱢᱟᱝ ᱥᱮᱦᱮᱫ᱾ ᱥᱟᱢᱟᱝ ᱥᱮᱦᱮᱫ ᱱᱟᱜ ᱵᱚᱱ ᱢᱮᱱᱮᱫᱼᱟ᱾ ᱯᱩᱨᱩᱵ ᱥᱮᱱ ᱫᱚ ᱥᱟᱢᱟᱝ ᱥᱮᱦᱮᱫ ᱛᱟᱵᱚ, ᱯᱚᱪᱷᱤᱢ ᱥᱮᱱ ᱫᱚ ᱯᱟᱪᱮ ᱥᱮᱦᱮᱫ, ᱟᱨ ᱞᱮᱸᱜᱟ ᱥᱮᱫ ᱫᱚ ᱱᱟᱜ ᱪᱮᱫ ᱵᱚ ᱢᱮᱱᱮᱫᱼᱟ? ᱞᱮᱸᱜᱟ ᱥᱮᱫ᱾ ᱮᱛᱚᱢ ᱥᱮᱦᱮᱫ, ᱟᱨ ᱡᱚᱡᱚᱢ ᱥᱮᱫ ᱫᱚ ᱱᱟᱜ ᱠᱚᱧᱮ ᱥᱮᱦᱮᱫ᱾ ᱱᱚᱝᱠᱟ ᱥᱮᱫ ᱤᱫᱤ ᱠᱟᱛᱮ ᱚᱱᱟ ᱫᱚ ᱦᱩᱭᱱᱟ ᱟᱵᱚ ᱥᱟᱢᱟᱝ ᱥᱮᱦᱮᱫ᱾ ᱦᱳᱭ, ᱥᱟᱢᱟᱝ ᱥᱮᱫ ᱥᱮᱱ ᱥᱟᱢᱟᱝ ᱠᱟᱛᱮ ᱟᱵᱚ ᱱᱟᱭᱠᱮ ᱵᱟᱵᱟ ᱫᱚᱭ ᱵᱚᱸᱜᱟᱭ ᱛᱟᱵᱚᱣᱟ᱾ ᱟᱪᱪᱷᱟ ᱵᱤᱴᱤ, ᱟᱨ ᱢᱤᱫᱴᱟᱝ ᱢᱚᱡᱟ ᱴᱟᱭᱤᱯ ᱢᱤᱫᱴᱟᱝ ᱠᱩᱠᱞᱤ ᱛᱟᱦᱮᱸ ᱠᱟᱱᱟ, ᱠᱷᱩᱵ ᱢᱚᱡᱟ᱾ ᱢᱟᱱᱮ ᱟᱯᱮ ᱠᱩᱲᱤ ᱦᱚᱯᱚᱱᱟᱜ ᱵᱟᱱᱟᱨ ᱡᱟᱸᱜᱟ ᱛᱟᱞᱟᱨᱮ ᱪᱮᱫ ᱢᱮᱱᱟᱜᱼᱟ? ᱧᱮᱞ ᱵᱤᱱ, ᱟᱹᱵᱤᱱ ᱧᱮᱞ ᱵᱤᱱ᱾ ᱪᱮᱫ ᱢᱮᱱᱟᱜᱼᱟ? ᱵᱟᱹᱞᱤᱧ ᱵᱟᱲᱟᱭᱟ᱾ ᱵᱟᱹᱞᱤᱧ ᱵᱟᱲᱟᱭᱟ᱾ ᱚ, ᱵᱟᱱᱟᱨ ᱡᱟᱸᱜᱟ ᱛᱟᱞᱟᱨᱮ? ᱟᱹᱵᱤᱱ ᱪᱮᱫ ᱵᱤᱱ ᱞᱟᱹᱭᱮᱜᱼᱟ? ᱵᱟᱱᱟᱨ ᱡᱟᱸᱜᱟ ᱛᱟᱞᱟᱨᱮ ᱟᱹᱵᱤᱱᱟᱜ ᱩᱭᱦᱟᱹᱨ ᱵᱤᱱ ᱪᱮᱫ ᱢᱮᱱᱟᱜᱼᱟ? ᱵᱟᱹᱞᱤᱧ ᱞᱟᱹᱭ ᱫᱟᱲᱮᱭᱟᱜᱼᱟ᱾ ᱟᱹᱵᱤᱱ ᱪᱮᱫ ᱵᱤᱱ ᱞᱟᱹᱭᱮᱜᱼᱟ? ᱜᱚᱱᱴᱷᱮ ᱵᱤᱱ ᱞᱟᱹᱭᱮᱜᱼᱟ᱾ ᱟᱹᱵᱤᱱ ᱢᱤᱫᱴᱤᱡ ᱪᱮᱫ? ᱵᱟᱱᱟᱨ ᱡᱟᱸᱜᱟ ᱛᱟᱞᱟ ᱪᱮᱫ ᱢᱮᱱᱟᱜᱼᱟ? ᱵᱟᱱᱟᱨ ᱡᱟᱸᱜᱟ ᱛᱟᱞᱟᱨᱮ ᱵᱟᱹᱧ ᱵᱟᱰᱟᱭ ᱠᱟᱜ ᱤᱧ ᱫᱚ᱾ ᱵᱟᱱᱟᱨ ᱡᱟᱸᱜᱟ ᱛᱟᱞᱟᱨᱮ ᱢᱮᱱᱟᱜᱼᱟ᱾ ᱡᱟᱸᱜᱟ ᱢᱮᱱᱟᱜᱼᱟ, ᱦᱳᱭ᱾ ᱦᱳᱭ᱾ ᱵᱟᱝ ᱵᱤᱴᱤ, ᱟᱹᱰᱤ ᱴᱷᱤᱠ ᱵᱤᱱ ᱞᱟᱹᱭ ᱠᱮᱜᱼᱟ᱾ ᱟᱵᱚ ᱵᱤᱴᱤ ᱵᱟᱱᱟᱨ ᱡᱟᱸᱜᱟ ᱛᱟᱞᱟ ᱫᱚ ᱟᱵᱚ ᱫᱚ ᱜᱚᱱᱴᱷᱮ ᱢᱮᱱᱟᱜ ᱛᱟᱵᱚᱣᱟ᱾ ᱪᱮᱫ ᱢᱮᱱᱟᱜ ᱛᱟᱵᱚᱱᱟ ᱥᱮ? ᱜᱚᱱᱴᱷᱮ, ᱵᱟᱱᱟᱨ ᱡᱟᱸᱜᱟ, ᱵᱟᱱᱟᱨ ᱨᱮᱱᱟᱜ ᱡᱟᱸᱜᱟ ᱨᱮᱱᱟᱜ ᱚᱱᱟ ᱫᱚ ᱜᱚᱱᱴᱷᱮ ᱛᱟᱦᱮᱸ ᱠᱟᱱᱟ᱾ ᱟᱪᱪᱷᱟ, ᱴᱷᱤᱠ ᱜᱮᱭᱟ ᱵᱤᱴᱤ, ᱛᱚᱵᱮ ᱤᱧ ᱥᱟᱞᱟᱜ ᱢᱤᱫ ᱵᱟᱨ ᱯᱚᱫ ᱯᱮ ᱨᱚᱯᱚᱲᱮᱱ ᱠᱷᱟᱹᱛᱤᱨ ᱟᱹᱰᱤ ᱟᱹᱰᱤ ᱥᱟᱨᱦᱟᱣ ᱵᱤᱴᱤ, ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾